ᱦᱟᱭ ᱯᱷᱨᱮᱱᱰᱥ, ᱤᱧ ᱜᱮ ᱵᱟᱦᱟᱫᱩᱨ ᱥᱚᱨᱮᱱ᱾ ᱤᱧ ᱯᱟᱦᱴᱟ ᱠᱷᱚᱱ ᱯᱩᱭᱞᱩ ᱨᱮ ᱥᱟᱱᱟᱢ ᱠᱚ ᱞᱟᱥᱟᱲᱦᱮᱫ ᱜᱚᱰ ᱡᱚᱦᱟᱨ᱾ ᱛᱮᱦᱮᱧ ᱟᱯᱮ ᱠᱚ ᱥᱟᱢᱟᱝ ᱨᱮ ᱢᱤᱫᱴᱟᱝ ᱱᱤᱭᱩᱡᱽ ᱟᱹᱜᱩ ᱠᱟᱛᱮ ᱥᱮᱴᱮᱨ ᱦᱩᱭ ᱟᱠᱟᱱᱟ᱾ ᱢᱮᱱᱫᱚ ᱡᱟᱦᱟᱸ ᱛᱤᱱᱟᱹᱜ ᱤᱭᱩᱴᱩᱵᱟᱨᱥ ᱢᱮᱱᱟᱜ ᱠᱚᱣᱟ, ᱡᱟᱦᱟᱸ ᱛᱤᱱᱟᱹᱜ ᱦᱚᱲ ᱤᱭᱩᱴᱩᱵᱽ ᱪᱮᱱᱮᱞ ᱵᱚᱱ ᱪᱟᱹᱞᱩᱭᱮᱫᱼᱟ, ᱛᱚ ᱩᱱᱠᱩ ᱵᱟᱠᱷᱨᱟ ᱱᱚᱣᱟ ᱱᱤᱭᱩᱡᱽ ᱫᱚ᱾ ᱥᱟᱱᱟᱢ ᱠᱚᱜᱮ ᱵᱚᱱ ᱵᱟᱲᱟᱭᱟ, ᱡᱟᱦᱟᱸ ᱛᱤᱱᱟᱹᱜ ᱦᱚᱲ ᱚᱞ ᱯᱟᱲᱦᱟᱣ ᱦᱚᱲ ᱤᱝᱞᱤᱥ ᱛᱮᱵᱚᱱ ᱵᱩᱡᱷᱟᱹᱣ ᱫᱟᱲᱮᱭᱟᱜ ᱠᱟᱱᱟ ᱟᱨ ᱵᱟᱝ ᱢᱮᱞ ᱵᱚᱱ ᱪᱮᱠ ᱠᱮᱜᱼᱟ ᱰᱮᱞᱤ ᱰᱮᱞᱤ, ᱛᱚᱵᱮ ᱩᱱᱠᱩ ᱫᱚ ᱦᱟᱸᱜ ᱵᱚᱱ ᱵᱟᱲᱟᱭ ᱜᱮᱭᱟ᱾ ᱟᱨ ᱡᱟᱦᱟᱸᱭ ᱠᱚ ᱰᱮᱞᱤ ᱰᱮᱞᱤ ᱢᱮᱞ ᱵᱟᱝ ᱵᱚᱱ ᱪᱮᱠ ᱮᱜᱼᱟ, ᱢᱮᱱᱠᱷᱟᱱ ᱤᱭᱩᱴᱩᱵᱽ ᱪᱮᱱᱮᱞ ᱢᱮᱱᱟᱜ ᱛᱟᱵᱚᱱᱟ, ᱛᱚ ᱩᱱᱠᱩ ᱵᱟᱠᱷᱨᱟ ᱱᱚᱣᱟ ᱛᱮᱦᱮᱧᱟᱜ ᱱᱚᱣᱟ ᱤᱧᱟᱹᱜ ᱱᱤᱭᱩᱡᱽ ᱫᱚ ᱦᱟᱸᱜ ᱟᱹᱰᱤ ᱢᱟᱨᱟᱝ ᱠᱟᱹᱢᱤ ᱨᱮ ᱞᱟᱜᱟᱜᱼᱟ᱾ ᱛᱚ ᱠᱟᱛᱷᱟᱴᱟᱜ ᱦᱩᱭᱩᱜ ᱠᱟᱱᱟ, ᱵᱟᱨᱥᱤᱧ ᱯᱮ ᱢᱟᱦᱟ ᱢᱟᱲᱟᱝ ᱨᱮ ᱡᱷᱚᱛᱚ ᱤᱭᱩᱴᱩᱵᱽ ᱪᱮᱱᱮᱞ ᱡᱟᱦᱟᱸ ᱛᱤᱱᱟᱹᱜ ᱦᱚᱲ ᱠᱚ ᱠᱷᱩᱞᱟᱹ ᱠᱟᱜᱼᱟ, ᱡᱷᱚᱛᱚ ᱦᱚᱲᱟᱜ ᱢᱮᱞ ᱨᱮᱜᱮ ᱢᱤᱢᱤᱫᱴᱟᱝ ᱱᱳᱴᱤᱯᱷᱤᱠᱮᱥᱚᱱ ᱦᱮᱡ ᱟᱠᱟᱱᱟ, ᱢᱤᱢᱤᱫᱴᱟᱝ ᱱᱳᱴᱤᱥ ᱦᱮᱡ ᱟᱠᱟᱱᱟ ᱤᱭᱩᱴᱩᱵᱽ ᱠᱳᱢᱯᱟᱱᱤ ᱯᱟᱦᱴᱟ ᱠᱷᱚᱱ᱾ ᱛᱚ ᱚᱱᱟ ᱤᱭᱩᱴᱩᱵᱽ ᱠᱳᱢᱯᱟᱱᱤ ᱡᱟᱦᱟᱸ ᱱᱳᱴᱤᱥ ᱮ ᱵᱷᱮᱡᱟ ᱠᱟᱜᱼᱟᱭ, ᱚᱱᱮ ᱚᱱᱟ ᱱᱟᱥᱮᱱᱟᱜ ᱤᱧ ᱟᱸᱡᱚᱢ ᱟᱯᱮ ᱠᱟᱱᱟ, ᱚᱱᱟ ᱱᱟᱥᱮᱱᱟᱜ ᱵᱩᱡᱷᱟᱹᱣ ᱛᱟᱵᱚᱱ ᱯᱮ᱾ ᱤᱱᱟᱹ ᱯᱚᱨᱮ ᱦᱟᱸᱜ ᱤᱧ ᱤᱱᱟᱹ ᱛᱟᱭᱚᱢ ᱠᱟᱛᱷᱟᱧ ᱞᱟᱹᱭᱟ᱾ ᱛᱚ ᱚᱱᱟ ᱢᱮᱥᱮᱡᱽᱴᱟ ᱦᱩᱭᱩᱜ ᱠᱟᱱᱟ, ᱱᱚᱰᱮᱧ ᱯᱟᱲᱦᱟᱣ ᱟᱯᱮ ᱠᱟᱱᱟ, ᱡᱚᱛᱚ ᱦᱚᱲᱟᱜ ᱤᱭᱟᱹ ᱨᱮᱜᱮ ᱱᱳᱴᱤᱥ ᱦᱮᱡ ᱟᱠᱟᱱᱟ, ᱢᱮᱞ ᱨᱮᱜᱮ᱾ "We are reaching out because Google will be required to deduct US taxes from payment to creators outside of the US later this year, as early as June 2021. Over the next few weeks, we will be asking you to submit your tax information in AdSense to determine the correct amount of taxes to deduct, if any apply. If your tax information isn't provided by May 31st, 2021, Google may be required to deduct up to 24% of your total earnings worldwide." ᱢᱮᱱᱫᱚ ᱟᱨ ᱱᱚᱣᱟ ᱢᱮᱥᱮᱡᱽ ᱨᱮ, ᱱᱚᱣᱟ ᱱᱳᱴᱤᱥ ᱨᱮ ᱱᱚᱣᱟ ᱠᱟᱛᱷᱟ ᱚᱞ ᱟᱠᱟᱱᱟ ᱡᱮ ᱡᱚᱛᱚ ᱦᱚᱲᱟᱜ ᱢᱮᱞ ᱨᱮᱜᱮ ᱪᱮᱠ ᱛᱟᱵᱚᱱ ᱯᱮ, ᱥᱮᱴᱮᱨ ᱟᱠᱟᱱᱟ᱾ ᱛᱚ ᱚᱞ ᱟᱠᱟᱱᱟ 24% ᱠᱟᱛᱮ ᱴᱮᱠᱥ ᱱᱤᱛᱚᱜ ᱮᱢ ᱛᱮ ᱯᱟᱲᱟᱣ ᱦᱩᱭᱩᱜᱼᱟ᱾ ᱡᱟᱦᱟᱸ ᱛᱤᱱᱟᱹᱜ ᱜᱮᱵᱚᱱ ᱤᱱᱠᱚᱢᱮᱜᱼᱟ, 24%, ᱢᱮᱱᱫᱚ 24% ᱴᱮᱠᱥ ᱮᱢ ᱦᱩᱭ ᱟᱵᱚᱱᱟ᱾ ᱪᱮᱫᱟᱜ ᱥᱮ ᱱᱤᱛᱚᱜ ᱫᱚ ᱱᱚᱣᱟ ᱤᱭᱩᱴᱩᱵᱽ ᱫᱚ ᱥᱚᱨᱠᱟᱨ ᱞᱮᱵᱮᱞ ᱛᱮᱦᱚᱸ ᱪᱟᱞᱟᱣᱮᱱ ᱜᱮᱭᱟ, ᱩᱱᱠᱩ ᱦᱚᱸᱠᱚ ᱵᱟᱲᱟᱭ ᱠᱮᱜᱼᱟ ᱟᱹᱰᱤᱜᱟᱱ ᱴᱟᱠᱟ ᱠᱚ ᱤᱱᱠᱚᱢᱮᱜᱼᱟ ᱤᱭᱩᱴᱩᱵᱽ ᱢᱟᱫᱽᱫᱷᱚᱢ ᱛᱮ ᱦᱚᱲ, ᱛᱚ ᱩᱱᱠᱩ ᱢᱟ ᱴᱮᱠᱥ ᱢᱟ ᱵᱟᱠᱚ ᱮᱢᱮᱜᱼᱟ᱾ ᱛᱚ ᱱᱤᱛᱚᱜ ᱫᱚ ᱱᱚᱝᱠᱟ ᱱᱤᱭᱚᱢ ᱠᱮᱜᱼᱟᱭ US government, ᱛᱚ ᱴᱮᱠᱥ ᱫᱚ ᱮᱢᱛᱮ ᱯᱟᱲᱟᱣ ᱦᱩᱭᱩᱜᱼᱟ ᱡᱟᱦᱟᱸ ᱛᱤᱱᱟᱹᱜ ᱦᱚᱲ ᱜᱮ ᱤᱭᱩᱴᱩᱵᱽ ᱵᱚᱱ ᱪᱟᱹᱞᱩᱭᱟ, ᱚᱱᱟ ᱦᱚᱸ ᱟᱣᱩᱴᱥᱟᱭᱤᱰ ᱚᱯᱷ US, America ᱠᱷᱚᱡ ᱵᱟᱦᱨᱮ ᱨᱮᱱ ᱡᱟᱦᱟᱸ ᱛᱤᱱᱟᱹᱜ ᱦᱚᱲ ᱜᱮ ᱦᱮᱱᱟᱜ ᱠᱚᱣᱟ᱾ ᱟᱵᱚ ᱫᱚ ᱦᱟᱸᱜ ᱤᱱᱰᱤᱭᱟᱱ ᱠᱟᱱᱟ ᱵᱚᱱ, ᱟᱢᱮᱨᱤᱠᱟ ᱨᱮᱱ ᱦᱚᱲ ᱢᱟ ᱵᱟᱝ ᱠᱟᱱᱟ ᱵᱚᱱ, ᱛᱚᱵᱮ ᱟᱵᱚ ᱵᱟᱠᱷᱨᱟ ᱜᱮ ᱦᱟᱸᱜ ᱴᱮᱠᱥ ᱫᱚ ᱮᱯᱞᱟᱭ ᱢᱮᱱᱟᱜᱼᱟ᱾ ᱛᱚ ᱡᱤᱱᱤᱥ ᱦᱩᱭᱩᱜ ᱠᱟᱱᱟ, ᱴᱮᱠᱥ ᱚᱠᱚᱭ ᱵᱚᱱ ᱮᱢᱟ? ᱛᱚ 1 ᱞᱟᱠᱷ ᱠᱷᱚᱡ ᱵᱟᱹᱲᱛᱤ ᱡᱟᱦᱟᱸᱭ ᱵᱚᱱ ᱤᱱᱠᱚᱢᱮᱜᱼᱟ ᱢᱤᱫ ᱪᱟᱸᱫᱚ ᱨᱮ, 1 ᱞᱟᱠᱷ ᱠᱷᱚᱡ ᱵᱟᱹᱲᱛᱤ, ᱛᱚ ᱩᱱᱠᱩ ᱴᱮᱠᱥ ᱮᱢᱛᱮ ᱯᱟᱲᱟᱣ ᱦᱩᱭᱩᱜᱼᱟ, ᱚᱱᱟ ᱦᱚᱸ 24%, 24% ᱴᱮᱠᱥ᱾ ᱡᱟᱦᱟᱸ ᱛᱤᱱᱟᱹᱜ ᱜᱮ ᱫᱚᱨᱢᱟ ᱦᱤᱡᱩᱜᱼᱟ, ᱚᱸᱰᱮ ᱠᱷᱚᱡ 24% ᱥᱚᱨᱠᱟᱨᱮ ᱠᱟᱹᱴᱤᱭᱟᱭ, ᱤᱱᱟᱹ ᱯᱚᱨᱮ ᱡᱟᱦᱟᱸ ᱛᱤᱱᱟᱹᱜ ᱵᱟᱹᱲᱛᱤᱜᱼᱟ ᱚᱱᱟ ᱯᱩᱭᱥᱟᱹ ᱟᱵᱚ ᱵᱚᱱ ᱧᱟᱢᱟ, 1 ᱞᱟᱠᱷ ᱠᱷᱚᱡ ᱪᱮᱛᱟᱱ ᱡᱟᱦᱟᱸᱭ ᱠᱟᱢᱟᱣᱮᱜᱼᱟ᱾ ᱟᱪᱪᱷᱟ, ᱱᱤᱛᱚᱜ ᱠᱚᱥᱪᱮᱱ ᱦᱤᱡᱩᱜ ᱠᱟᱱᱟ, ᱟᱹᱰᱤᱜᱟᱱ ᱦᱚᱲ ᱢᱟ ᱟᱵᱚ ᱢᱟ ᱦᱟᱸᱜ ᱠᱚᱢ ᱠᱚᱢ ᱵᱚᱱ ᱠᱟᱢᱟᱣᱮᱜᱼᱟ, ᱚᱠᱟᱨᱮ 7000, ᱚᱠᱟᱨᱮ 10,000, ᱛᱚ ᱟᱵᱚ ᱫᱚ ᱴᱮᱠᱥ ᱮᱢ ᱵᱟᱝ ᱯᱟᱲᱟᱣ ᱦᱩᱭ ᱟᱵᱚᱱᱟ? ᱮᱢ ᱛᱮ ᱯᱟᱲᱟᱣ ᱦᱩᱭᱩᱜᱼᱟ᱾ ᱪᱮᱫᱟᱜ ᱥᱮ ᱛᱮᱦᱮᱧ ᱜᱮᱥᱮ ᱠᱚᱢ ᱵᱚᱱ ᱧᱟᱢᱮᱜᱼᱟ, ᱟᱜᱟᱢ ᱫᱤᱱ ᱨᱮ ᱵᱟᱹᱲᱛᱤ ᱦᱚᱸᱵᱚᱱ ᱧᱟᱢ ᱫᱟᱲᱮᱭᱟᱜᱼᱟ, ᱜᱮᱨᱮᱱᱴᱤ ᱵᱟᱹᱱᱩᱜᱼᱟ᱾ ᱚᱱᱟ ᱠᱷᱟᱹᱛᱤᱨ ᱠᱚᱢ ᱥᱮ ᱠᱚᱢ ᱚᱱᱟ ᱯᱷᱚᱨᱢ ᱢᱤᱫᱴᱟᱝ ᱠᱚ ᱵᱷᱮᱡᱟ ᱠᱟᱜᱼᱟ, ᱚᱱᱟ ᱜᱩᱜᱩᱞ ᱮᱰᱥᱮᱱᱥ ᱨᱮ ᱪᱟᱞᱟᱣ ᱠᱟᱛᱮ ᱚᱱᱟ ᱯᱷᱚᱨᱢ ᱛᱮ ᱯᱷᱤᱞᱟᱯ ᱦᱩᱭᱩᱜᱼᱟ᱾ ᱡᱚᱛᱚ ᱦᱚᱲ ᱜᱮ ᱚᱱᱟ ᱫᱚ ᱯᱷᱤᱞᱟᱯ ᱛᱮ ᱵᱟᱫᱽᱫᱷᱚ, ᱡᱟᱦᱟᱸ ᱛᱤᱱᱟᱹᱜ ᱦᱚᱲ ᱜᱮ ᱟᱵᱚ ᱟᱣᱩᱴᱥᱟᱭᱤᱰ ᱟᱢᱮᱨᱤᱠᱟ ᱨᱮᱱ ᱦᱮᱱᱟᱜ ᱵᱚᱱᱟ, ᱢᱮᱱᱫᱚ ᱵᱟᱦᱨᱮ ᱫᱤᱥᱚᱢ ᱦᱚᱲ, ᱟᱢᱮᱨᱤᱠᱟ ᱵᱟᱫ ᱠᱟᱛᱮ᱾ ᱛᱚ ᱚᱱᱟ ᱡᱤᱱᱤᱥ ᱫᱚ ᱦᱩᱭᱩᱜ ᱠᱟᱱᱟ, ᱯᱮᱱ ᱠᱟᱨᱰ ᱱᱤᱛᱚᱜ ᱡᱚᱛᱚ ᱦᱚᱲᱟᱜ ᱱᱤᱦᱟᱹᱛᱤ ᱡᱚᱨᱩᱨᱤ᱾ ᱡᱟᱦᱟᱸ ᱛᱤᱱᱟᱹᱜ ᱦᱚᱲ ᱟᱵᱚ ᱤᱭᱩᱴᱩᱵᱽ ᱠᱷᱚᱡ ᱯᱩᱭᱥᱟᱹ ᱵᱚᱱ ᱠᱟᱢᱟᱣᱮᱜᱼᱟ, ᱯᱮᱱ ᱠᱟᱨᱰ ᱫᱚ ᱱᱤᱦᱟᱹᱛᱤ ᱡᱚᱨᱩᱨᱤ᱾ ᱚᱱᱟ ᱯᱮᱱ ᱠᱟᱨᱰ ᱟᱵᱚ ᱚᱱᱟ ᱯᱷᱚᱨᱢ ᱨᱮ ᱯᱷᱤᱞᱟᱯ ᱦᱩᱭᱩᱜᱼᱟ, ᱚᱸᱰᱮ ᱯᱮᱱ ᱠᱟᱨᱰ ᱮ ᱠᱚᱠᱚᱭ ᱠᱟᱱᱟᱭ, ᱚᱱᱟ ᱮᱢ ᱦᱩᱭᱩᱜᱼᱟ᱾ ᱤᱱᱰᱤᱭᱟ ᱜᱚᱵᱷᱚᱨᱱᱢᱮᱱᱴ ᱚᱱᱟ ᱫᱚ ᱯᱷᱚᱨᱢ ᱨᱮᱫᱚ ᱦᱟᱸᱜ ᱯᱷᱚᱨᱮᱱ ᱯᱮᱱ ᱱᱚᱢᱵᱚᱨ ᱮ ᱠᱚᱠᱚᱭ ᱠᱟᱱᱟᱭ, ᱯᱷᱚᱨᱮᱱ ᱟᱠᱚ ᱵᱟᱠᱷᱨᱟ ᱫᱚ ᱦᱟᱸᱜ ᱟᱵᱚ ᱫᱚ ᱯᱷᱚᱨᱮᱱᱚᱨ ᱠᱟᱱᱟ ᱵᱚᱱ᱾ ᱛᱚ ᱟᱵᱚ ᱚᱸᱰᱮ ᱯᱮᱱ ᱠᱟᱨᱰ ᱱᱚᱢᱵᱚᱨ ᱯᱷᱤᱞᱟᱯ ᱠᱟᱛᱮ ᱥᱟᱵᱢᱤᱴ ᱞᱮᱠᱷᱟᱱ ᱜᱮ ᱟᱵᱚᱣᱟᱜ ᱠᱟᱹᱢᱤ ᱫᱚ ᱯᱷᱤᱱᱤᱥ᱾ ᱛᱚ ᱱᱤᱛ ᱟᱨᱦᱚᱸ ᱟᱹᱰᱤ ᱜᱟᱱ ᱦᱚᱲ ᱠᱚ ᱞᱟᱹᱭᱟ, "ᱤᱧ ᱢᱟ ᱢᱤᱫ ᱫᱷᱟᱣ ᱦᱚᱸ ᱴᱟᱠᱟ ᱯᱩᱭᱥᱟᱹ ᱟᱹᱣᱨᱤᱧ ᱧᱟᱢᱟ, ᱤᱧᱤᱧ ᱯᱷᱤᱞᱟᱯᱟ ᱥᱮ ᱵᱟᱝᱟ?" ᱡᱟᱦᱟᱸᱭ ᱵᱚᱱ ᱧᱟᱢ ᱠᱟᱜᱼᱟ, ᱵᱟᱵᱚᱱ ᱧᱟᱢ ᱠᱟᱜᱼᱟ, ᱚᱱᱟ ᱫᱚ ᱤᱢᱯᱚᱨᱴᱮᱱᱴ ᱫᱚ ᱵᱟᱝᱟ᱾ ᱡᱩᱫᱤ ᱢᱚᱱᱤᱴᱟᱭᱤᱡ ᱟᱠᱟᱱᱟ ᱟᱵᱚᱣᱟᱜ ᱪᱮᱱᱮᱞ, ᱡᱩᱫᱤ ᱢᱚᱱᱤᱴᱟᱭᱡᱮᱥᱚᱱ ᱟᱠᱟᱱᱟ, ᱛᱚᱵᱮ ᱫᱚ ᱯᱷᱤᱞᱟᱯ ᱛᱮᱜᱮ ᱦᱩᱭᱩᱜᱼᱟ ᱚᱱᱟ ᱯᱷᱚᱨᱢ ᱫᱚ᱾ ᱪᱮᱫᱟᱜ ᱥᱮ ᱟᱜᱟᱢ ᱫᱤᱱ ᱨᱮ ᱦᱟᱸᱜ ᱵᱚᱱ ᱧᱟᱢᱟ, ᱤᱱᱟᱹ ᱠᱷᱟᱱ ᱫᱚ ᱟᱵᱚᱭᱤᱡ ᱥᱚᱨᱠᱟᱨ ᱴᱷᱮᱡ ᱵᱟᱲᱟᱭᱚᱜᱼᱟ ᱡᱮ ᱵᱟᱝᱟ ᱱᱩᱠᱩ ᱴᱮᱠᱥ ᱠᱚ ᱮᱢᱮᱜᱼᱟ ᱢᱮᱱᱛᱮ᱾ ᱚᱱᱟ ᱠᱷᱟᱹᱛᱤᱨ ᱯᱷᱤᱞᱟᱯ ᱠᱟᱜ ᱫᱚᱨᱠᱟᱨ ᱱᱤᱦᱟᱹᱛᱤ ᱜᱮ, ᱚᱱᱟ ᱫᱚ ᱵᱟᱫᱽᱫᱷᱚ᱾ ᱚᱱᱟ ᱦᱚᱸ ᱰᱮᱴ ᱮ ᱮᱢ ᱠᱟᱜᱼᱟᱭ ᱢᱮ 31 ᱛᱟᱹᱨᱤᱠᱷ ᱥᱩᱫᱷᱟᱹ᱾ ᱱᱚᱣᱟ ᱦᱩᱭᱱᱟ ᱢᱟᱨᱪ ᱪᱟᱹᱞᱩ ᱟᱠᱟᱱᱟ, ᱮᱯᱨᱤᱞ, ᱢᱮ, ᱟᱨ 2 ᱪᱟᱸᱫᱚ ᱥᱚᱢᱚᱭ ᱦᱮᱱᱟᱜᱼᱟ ᱟᱵᱚ ᱴᱷᱮᱱ᱾ ᱢᱮ 31 ᱛᱟᱹᱨᱤᱠᱷ ᱥᱩᱫᱷᱟᱹ ᱱᱤᱦᱟᱹᱛᱤ ᱯᱷᱤᱞᱟᱯ ᱛᱮ ᱦᱩᱭᱩᱜᱼᱟ᱾ ᱡᱟᱦᱟᱸᱭ ᱠᱚ ᱡᱩᱫᱤ ᱯᱮᱱ ᱠᱟᱨᱰ ᱵᱟᱵᱚᱱ ᱮᱯᱞᱟᱭ ᱠᱟᱜᱼᱟ, ᱮᱯᱞᱟᱭ ᱢᱟᱵᱚᱱ, ᱯᱮᱱ ᱱᱚᱢᱵᱚᱨ ᱦᱤᱡᱩᱜᱼᱟ ᱢᱤᱫᱴᱟᱝ, ᱚᱱᱟ ᱱᱚᱢᱵᱚᱨ ᱚᱸᱰᱮ ᱮᱢ ᱦᱩᱭᱩᱜᱼᱟ᱾ ᱮᱸᱰᱮ ᱮᱱᱟᱜ ᱜᱮ ᱟᱵᱚᱣᱟᱜ ᱯᱷᱚᱨᱢ ᱫᱚ ᱯᱷᱤᱞᱟᱯᱚᱜᱼᱟ᱾ ᱚᱸᱰᱮ ᱡᱚᱛᱚ ᱦᱚᱲᱟᱜ ᱜᱩᱜᱩᱞ ᱮᱰᱥᱮᱱᱥ ᱜᱮ ᱪᱮᱠ ᱛᱟᱵᱚᱱ ᱯᱮ, ᱚᱸᱰᱮ ᱥᱮᱴᱮᱨ ᱟᱠᱟᱱᱟ, ᱢᱤᱫᱴᱟᱝ ᱱᱳᱴᱤᱥ ᱥᱮᱴᱮᱨ ᱟᱠᱟᱱᱟ, ᱚᱸᱰᱮ ᱚᱞ ᱟᱠᱟᱱᱟ ᱢᱤᱫᱴᱟᱝ ᱴᱮᱠᱥ ᱤᱱᱯᱷᱚᱨᱢᱮᱥᱚᱱ, ᱴᱮᱠᱥ ᱤᱱᱯᱷᱚᱨᱢᱮᱥᱚᱱ ᱟᱯᱰᱮᱴ, ᱱᱚᱜᱼᱚᱭ ᱱᱚᱝᱠᱟ ᱪᱮᱫ ᱪᱚᱝ ᱚᱞ ᱟᱠᱟᱱᱟ ᱦᱟᱸᱜ, ᱚᱱᱟ ᱨᱮ ᱠᱞᱤᱠ ᱞᱮᱠᱷᱟᱱ ᱵᱷᱤᱛᱤᱨ ᱵᱚᱱ ᱪᱟᱞᱟᱜᱼᱟ᱾ ᱤᱧ ᱫᱚ ᱦᱟᱸᱜ ᱠᱚᱢᱯᱞᱤᱴᱞᱤ ᱯᱷᱚᱨᱢ ᱫᱚᱧ ᱯᱷᱤᱞᱟᱯ ᱦᱩᱭ ᱠᱟᱜᱼᱟ, ᱯᱷᱤᱞᱟᱯ ᱠᱟᱛᱮ ᱤᱧ ᱥᱟᱵᱢᱤᱴ ᱦᱩᱭ ᱠᱟᱜᱼᱟ, ᱤᱧᱟᱹᱜ ᱫᱚ ᱟᱯᱨᱩᱵᱷ ᱦᱩᱭ ᱟᱠᱟᱱᱟ, ᱚᱱᱟ ᱡᱮ ᱴᱮᱠᱥ ᱤᱱᱯᱷᱚᱨᱢᱮᱥᱚᱱ ᱚᱠᱟ, ᱛᱚ ᱟᱯᱨᱩᱵᱷ ᱦᱩᱭ ᱟᱠᱟᱱᱟ᱾ ᱢᱮᱱᱠᱷᱟᱱ ᱟᱨ ᱢᱤᱫ ᱵᱟᱨ ᱪᱮᱱᱮᱞ ᱨᱮ ᱦᱟᱸᱜ, ᱤᱧᱟᱹᱜ ᱢᱟ ᱦᱟᱸᱜ ᱯᱩᱱᱭᱟᱹᱜᱼᱟ ᱪᱮᱱᱮᱞ, ᱯᱩᱱᱭᱟᱹ ᱪᱮᱱᱮᱞ ᱵᱷᱤᱛᱤᱨ ᱠᱷᱚᱱ ᱚᱠᱟ ᱢᱮᱱ ᱪᱮᱱᱮᱞ ᱛᱤᱧ BS entertainment, ᱚᱱᱮ ᱚᱱᱟ ᱫᱚᱧ ᱯᱷᱤᱞᱟᱯ ᱦᱩᱭ ᱠᱟᱜᱼᱟ᱾ ᱟᱨ ᱵᱟᱨᱭᱟ ᱪᱮᱱᱮᱞ ᱫᱚ ᱦᱟᱸᱜ ᱟᱹᱣᱨᱤᱧ ᱯᱷᱤᱞᱟᱯᱟ, ᱪᱮᱫᱟᱜ ᱥᱮ ᱚᱱᱟ ᱫᱚ ᱦᱟᱸᱜ ᱟᱞᱮ ᱯᱷᱮᱢᱤᱞᱤ ᱦᱚᱲᱟᱜ ᱧᱩᱛᱩᱢ ᱛᱮ ᱢᱮᱱᱟᱜᱼᱟ, ᱪᱟᱹᱞᱩ ᱫᱚ ᱤᱧ ᱜᱤᱧ ᱪᱟᱹᱞᱩᱭᱮᱫᱼᱟ᱾ ᱴᱳᱴᱟᱞ ᱦᱟᱸᱜ ᱯᱩᱱᱭᱟᱹ ᱪᱮᱱᱮᱞ ᱦᱮᱱᱟᱜᱼᱟ, ᱢᱤᱫᱴᱟᱝ ᱤᱧᱟᱹᱜ ᱫᱚ ᱦᱟᱸᱜ ᱚᱠᱟᱧ ᱯᱷᱤᱞᱟᱯ ᱦᱩᱭ ᱠᱟᱜᱼᱟ, ᱟᱨ ᱯᱮᱭᱟ ᱡᱚ ᱚᱠᱟ ᱟᱞᱮ ᱯᱷᱮᱢᱤᱞᱤ ᱦᱚᱲ ᱧᱩᱛᱩᱢ ᱛᱮ ᱦᱮᱱᱟᱜᱼᱟ, ᱩᱱᱠᱩᱣᱟᱜ ᱫᱚ ᱟᱹᱣᱨᱤᱧ ᱯᱷᱤᱞᱟᱯᱟ, ᱪᱮᱫᱟᱜ ᱥᱮ ᱩᱱᱠᱩᱣᱟᱜ ᱯᱮᱱ ᱠᱟᱨᱰ ᱱᱤᱛᱚᱜ ᱫᱷᱟᱹᱵᱤᱡ ᱵᱟᱹᱱᱩᱜᱼᱟ᱾ ᱚᱱᱟ ᱮᱯᱞᱟᱭ ᱵᱟᱲᱟ ᱠᱟᱛᱮᱫ ᱦᱟᱸᱜ ᱚᱱᱟ ᱯᱮᱱ ᱠᱟᱨᱰ ᱱᱚᱢᱵᱚᱨ ᱥᱮᱴᱮᱨᱮᱱ ᱯᱚᱨᱮ ᱦᱟᱸᱜ ᱯᱮᱱ ᱱᱚᱢᱵᱚᱨ ᱚᱸᱰᱮ ᱟᱯᱰᱮᱴᱟᱹᱧ, ᱟᱨ ᱵᱟᱝᱠᱷᱟᱱ ᱫᱚ ᱚᱱᱟ ᱪᱮᱱᱮᱞ ᱠᱷᱚᱱ ᱡᱟᱦᱟᱸ ᱜᱮ ᱯᱩᱭᱥᱟᱹ ᱦᱤᱡᱩᱜᱼᱟ, 24% ᱠᱟᱹᱴᱤᱜᱼᱟ, ᱜᱚᱵᱷᱢᱮᱱᱴ ᱥᱚᱨᱠᱟᱨᱮ ᱠᱟᱹᱴᱤ ᱫᱚᱦᱚᱭᱟ᱾ ᱚᱱᱟ ᱠᱷᱟᱹᱛᱤᱨ ᱚᱠᱟ ᱞᱮᱠᱟ ᱮᱯᱞᱟᱭ ᱦᱩᱭᱩᱜ ᱠᱟᱱᱟ, ᱡᱟᱥᱴ ᱱᱟᱥᱮᱱᱟᱜ ᱦᱟᱸᱜ ᱚᱱᱟ ᱥᱴᱮᱯ ᱵᱟᱭ ᱥᱴᱮᱯ ᱤᱧ ᱞᱟᱹᱭ ᱟᱯᱮ ᱠᱟᱱᱟ᱾ ᱥᱠᱨᱤᱱᱥᱚᱴ ᱤᱧ ᱦᱟᱛᱟᱣ ᱠᱟᱜᱼᱟ, ᱡᱟᱦᱟᱸ ᱛᱤᱱ ᱨᱤᱧ ᱮᱯᱞᱟᱭᱮᱫ ᱛᱟᱦᱮᱸᱜᱼᱟ, ᱚᱱᱟ ᱨᱮᱱᱟᱜ ᱜᱮ ᱱᱟᱥᱮ ᱱᱟᱥᱮ ᱵᱩᱡᱷᱟᱹᱣ ᱛᱟᱵᱚᱱ ᱯᱮ, ᱟᱨ ᱵᱩᱡᱷᱟᱹᱣ ᱠᱟᱛᱮᱫ ᱟᱯᱮ ᱦᱚᱸ ᱚᱱᱟ ᱯᱨᱚᱥᱮᱥ ᱛᱮ ᱮᱯᱞᱟᱭ ᱫᱟᱲᱮᱭᱟᱜᱼᱟ ᱯᱮ᱾ ᱡᱟᱦᱟᱸᱭ ᱠᱚ ᱡᱟᱦᱟᱸ ᱛᱤᱱᱟᱹᱜ ᱪᱮᱱᱮᱞ ᱜᱮ ᱢᱚᱱᱤᱴᱟᱭᱡᱮᱥᱚᱱ ᱟᱠᱟᱱᱟ, ᱯᱩᱭᱥᱟᱹ ᱵᱚᱱ ᱧᱟᱢ ᱠᱮᱫ ᱵᱟᱝ ᱵᱚᱱ ᱧᱟᱢ ᱠᱮᱫ, ᱛᱚ ᱡᱷᱚᱛᱚ ᱦᱚᱲ ᱜᱮ ᱮᱯᱞᱟᱭ ᱫᱚ ᱱᱤᱦᱟᱹᱛᱤ ᱫᱚᱨᱠᱟᱨ᱾ ᱛᱚᱵᱮ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱚᱠᱟ ᱞᱮᱠᱟ ᱯᱷᱤᱞᱟᱯᱚᱜ ᱠᱟᱱᱟ, ᱤᱱᱟᱹ ᱛᱟᱭᱚᱢ ᱟᱯᱮ ᱦᱚᱸ ᱡᱷᱚᱛᱚ ᱦᱚᱲ ᱜᱮ ᱮᱯᱞᱟᱭ ᱛᱟᱵᱚᱱ ᱯᱮ᱾ ᱱᱚᱣᱟ ᱫᱚ ᱤᱭᱩᱴᱩᱵᱟᱨᱥ ᱵᱟᱠᱷᱨᱟ ᱟᱨ ᱵᱟᱝ ᱥᱟᱱᱛᱟᱲᱤ ᱤᱭᱩᱴᱩᱵᱽ ᱡᱟᱦᱟᱸ ᱛᱤᱱᱟᱹᱜ ᱜᱮ ᱦᱮᱱᱟᱜ ᱠᱚᱣᱟ, ᱡᱷᱚᱛᱚ ᱦᱚᱲ ᱵᱟᱠᱷᱨᱟ ᱜᱮ ᱟᱹᱰᱤ ᱤᱢᱯᱚᱨᱴᱮᱱᱴ᱾ ᱪᱮᱫᱟᱜ ᱥᱮ ᱤᱧ ᱥᱟᱱᱛᱟᱲ ᱛᱤᱧ ᱞᱟᱹᱭ ᱢᱟᱱᱮ ᱫᱚ ᱦᱟᱸᱜ ᱥᱟᱱᱛᱟᱲ ᱦᱚᱲ ᱜᱮᱠᱚ ᱧᱮᱞᱮᱜᱼᱟ᱾ ᱟᱨ ᱡᱟᱦᱟᱸᱭ ᱠᱚᱵᱚᱱ ᱮᱯᱞᱟᱭ ᱦᱩᱭ ᱠᱟᱜᱼᱟ, ᱚᱱᱟ ᱢᱟ ᱟᱹᱰᱤ ᱱᱟᱯᱟᱭ ᱠᱟᱛᱷᱟ᱾ ᱟᱨ ᱡᱟᱦᱟᱸᱭ ᱠᱚ ᱵᱟᱝ ᱵᱚᱱ ᱮᱯᱞᱟᱭ ᱠᱟᱜᱼᱟ, ᱧᱮᱞᱮᱜᱼᱟ ᱵᱚᱱ ᱱᱚᱣᱟ ᱵᱷᱤᱰᱤᱭᱳ, ᱛᱚᱵᱮ ᱛᱩᱨᱚᱱᱛᱚ ᱟᱹᱰᱤ ᱞᱚᱜᱚᱱ ᱜᱮ ᱮᱯᱞᱟᱭ ᱛᱟᱵᱚᱱ ᱯᱮ, ᱪᱮᱫᱟᱜ ᱥᱮ ᱰᱮᱴ ᱫᱚ ᱟᱹᱰᱤ ᱠᱚᱢ ᱫᱤᱱ ᱜᱮ ᱢᱮᱱᱟᱜ ᱠᱟᱜᱼᱟ᱾ ᱢᱟ ᱮᱱᱠᱷᱟᱱ ᱟᱫᱚ ᱱᱤᱛ ᱫᱚ ᱚᱱᱟ ᱥᱴᱮᱯ ᱵᱟᱭ ᱥᱴᱮᱯ ᱚᱠᱟ ᱞᱮᱠᱟ ᱮᱯᱞᱟᱭ ᱦᱩᱭᱩᱜ ᱠᱟᱱᱟ, ᱚᱱᱟ ᱧᱮᱞ ᱛᱟᱵᱚᱱ ᱯᱮ᱾ ᱤᱱᱟᱹ ᱛᱟᱭᱚᱢ ᱟᱯᱮ ᱦᱚᱸᱯᱮ ᱴᱷᱤᱠᱟᱹ ᱫᱟᱲᱮᱭᱟᱜᱼᱟ ᱡᱮ ᱡᱤᱱᱤᱥ ᱪᱮᱫ ᱠᱟᱱᱟ ᱟᱨ ᱚᱠᱟ ᱞᱮᱠᱟ ᱮᱯᱞᱟᱭ ᱦᱩᱭᱩᱜᱼᱟ᱾ ᱫᱮᱞᱟ ᱛᱚᱵᱮ ᱚᱱᱟ ᱠᱟᱹᱴᱤᱡ ᱵᱚᱱ ᱧᱮᱞ ᱧᱚᱜ ᱞᱮᱜᱮ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱯᱳᱭᱞᱳ ᱨᱮ ᱠᱨᱳᱢ ᱵᱨᱟᱣᱡᱟᱨ ᱨᱮ ᱥᱮᱱ ᱠᱟᱛᱮᱫ ᱜᱩᱜᱩᱞ ᱮᱰᱥᱮᱱᱥ ᱡᱩᱫᱤ ᱵᱚᱱ ᱢᱟᱨᱟᱣᱟ, ᱟᱵᱚᱣᱟᱜ ᱯᱮᱡᱽ ᱳᱯᱮᱱᱚᱜᱼᱟ᱾ ᱟᱵᱚᱣᱟᱜ ᱯᱮᱡᱽ ᱵᱷᱤᱛᱤᱨ ᱨᱮ ᱵᱚᱞᱚ ᱠᱟᱛᱮᱫ ᱢᱤᱫᱴᱟᱝ ᱱᱳᱴᱤᱥ ᱦᱮᱡ ᱠᱚᱜᱼᱟ᱾ ᱚᱱᱟ ᱱᱳᱴᱤᱥ ᱯᱩᱨᱟᱹ ᱯᱷᱨᱚᱱᱴ ᱯᱮᱡᱽ ᱨᱮ ᱛᱟᱦᱮᱸ ᱠᱚᱜᱼᱟ, ᱢᱮᱱᱮᱡᱽ ᱴᱮᱠᱥ ᱤᱱᱯᱷᱚᱨᱢᱮᱥᱚᱱ᱾ ᱚᱱᱟ ᱴᱮᱠᱥ ᱤᱱᱯᱷᱚᱨᱢᱮᱥᱚᱱ ᱨᱮ ᱡᱩᱫᱤ ᱵᱚᱱ ᱢᱟᱨᱟᱣᱟ, ᱞᱟᱛᱟᱨ ᱥᱮᱫ ᱨᱮ ᱛᱟᱦᱮᱸ ᱠᱚᱜᱼᱟ ᱟᱰ ᱴᱮᱠᱥ ᱤᱱᱯᱷᱚᱨᱢᱮᱥᱚᱱ᱾ ᱚᱱᱮ ᱡᱮ ᱞᱤᱞ ᱠᱟᱞᱟᱨ ᱡᱟᱦᱟᱸ ᱧᱮᱞᱚᱜ ᱠᱟᱱᱟ ᱵᱞᱩᱣᱟᱜ ᱛᱮ, ᱚᱱᱮ ᱚᱱᱟ ᱟᱰ ᱴᱮᱠᱥ ᱤᱱᱯᱷᱚᱨᱢᱮᱥᱚᱱ ᱨᱮ ᱢᱟᱨᱟᱣ ᱞᱮᱠᱷᱟᱱ ᱟᱨ ᱢᱤᱫᱴᱮᱱ ᱱᱮᱠᱥᱴ ᱤᱱᱴᱟᱨᱯᱷᱮᱥ ᱦᱤᱡᱩᱜᱼᱟ, ᱱᱚᱜᱼᱚᱭ ᱱᱚᱝᱠᱟ᱾ ᱛᱚ ᱱᱚᱰᱮ ᱢᱮᱞ ᱟᱭᱰᱤ ᱡᱟᱦᱟᱸ ᱛᱮᱵᱚᱱ ᱤᱭᱩᱴᱩᱵᱽ ᱪᱮᱱᱮᱞ ᱵᱚᱱ ᱠᱷᱩᱞᱟᱹ ᱠᱟᱜᱼᱟ, ᱚᱱᱟ ᱫᱩᱥᱨᱟᱹ ᱵᱚᱱ ᱯᱟᱥᱣᱟᱨᱰ ᱠᱚᱵᱚᱱ ᱢᱟᱨᱟᱣᱟ, ᱤᱱᱟᱹ ᱯᱚᱨᱮ ᱟᱨ ᱢᱤᱫᱴᱟᱝ ᱤᱱᱴᱟᱨᱯᱷᱮᱥ ᱦᱤᱡᱩᱜᱼᱟ᱾ ᱤᱱᱟᱹ ᱛᱟᱭᱚᱢᱮ ᱠᱩᱠᱞᱤ ᱠᱟᱱᱟᱭ, ᱱᱚᱣᱟ ᱫᱚ ᱤᱱᱰᱤᱵᱷᱤᱡᱩᱣᱟᱞ ᱥᱮ ᱵᱤᱡᱽᱱᱮᱥ ᱮᱠᱟᱣᱩᱱᱴ? ᱛᱚᱵᱮ ᱫᱚ ᱤᱱᱰᱤᱵᱷᱤᱡᱩᱣᱟᱞ᱾ ᱤᱱᱟᱹ ᱛᱟᱭᱚᱢᱮ ᱠᱩᱠᱞᱤ ᱠᱟᱱᱟᱭ, ᱟᱯᱮ ᱫᱚ ᱟᱢᱮᱨᱤᱠᱟ ᱦᱚᱲ? ᱵᱟᱝ ᱠᱟᱱᱟ ᱵᱚᱱ, ᱚᱱᱟ ᱠᱷᱟᱹᱛᱤᱨ ᱱᱚ᱾ ᱤᱱᱟᱹ ᱛᱟᱭᱚᱢᱮ ᱠᱩᱠᱞᱤ ᱠᱟᱱᱟᱭ, ᱟᱨ ᱱᱚᱣᱟ ᱫᱚ ᱚᱠᱟ ᱞᱮᱠᱟᱱ ᱴᱟᱭᱤᱯ ᱮᱠᱟᱣᱩᱱᱴ ᱠᱟᱱᱟ? ᱛᱚᱵᱮ ᱫᱚ ᱤᱱᱰᱤᱵᱷᱤᱡᱩᱣᱟᱞ ᱴᱟᱭᱤᱯ ᱮᱠᱟᱣᱩᱱᱴ ᱠᱟᱱ ᱜᱮᱭᱟ, ᱛᱚᱵᱮ WBBEN ᱨᱮ ᱥᱤᱞᱮᱠᱴ ᱦᱩᱭᱩᱜᱼᱟ, ᱡᱮᱦᱮᱛᱩ ᱤᱱᱰᱤᱵᱷᱤᱡᱩᱣᱟᱞ ᱴᱟᱭᱤᱯ ᱮᱠᱟᱣᱩᱱᱴ᱾ ᱤᱱᱟᱹ ᱯᱚᱨᱮ ᱱᱮᱠᱥᱴ ᱢᱟᱨᱟᱣ ᱞᱮᱠᱷᱟᱱ ᱟᱨ ᱢᱤᱫᱴᱟᱝ ᱤᱱᱴᱟᱨᱯᱷᱮᱥ ᱦᱤᱡᱩᱜᱼᱟ᱾ ᱱᱚᱣᱟ ᱟᱨ ᱢᱤᱫᱴᱟᱝ ᱤᱱᱴᱟᱨᱯᱷᱮᱥ ᱨᱮ ᱱᱚᱰᱮ ᱦᱟᱸᱜ ᱟᱯᱮᱭᱟᱜ ᱫᱤᱥᱚᱢ ᱚᱠᱟᱨᱮ, ᱚᱠᱟ ᱫᱤᱥᱚᱢ ᱠᱷᱚᱱ ᱯᱮ ᱞᱟᱹᱭᱮᱜᱼᱟ, ᱛᱚᱵᱮ ᱫᱚ ᱤᱱᱰᱤᱭᱟ ᱦᱟᱸᱜ ᱚᱸᱰᱮ ᱢᱟᱨᱟᱣ ᱦᱩᱭᱩᱜᱼᱟ᱾ ᱤᱱᱰᱤᱭᱟ ᱥᱤᱞᱮᱠᱥᱚᱱ ᱯᱚᱨᱮ ᱤᱱᱟᱹ ᱛᱟᱭᱚᱢ ᱞᱟᱛᱟᱨ ᱨᱮ ᱦᱮᱱᱟᱜ ᱠᱟᱜᱼᱟ ᱯᱷᱚᱨᱮᱱ ᱴᱮᱠᱥ ᱱᱚᱢᱵᱚᱨ, ᱚᱸᱰᱮ ᱦᱟᱸᱜ ᱮ ᱚᱞ ᱠᱟᱜᱼᱟᱭ᱾ ᱛᱚᱵᱮ ᱚᱱᱮ ᱚᱸᱰᱮ ᱜᱮ ᱟᱵᱚᱣᱟᱜ ᱤᱱᱰᱤᱭᱟ ᱨᱮᱱᱟᱜ ᱯᱮᱱ ᱠᱟᱨᱰ ᱱᱚᱢᱵᱚᱨ ᱫᱚ ᱮᱢ ᱦᱩᱭᱩᱜᱼᱟ᱾ ᱯᱷᱚᱨᱮᱱ ᱴᱮᱠᱥ ᱚᱠᱟᱨᱮ ᱚᱞ ᱟᱠᱟᱱ ᱫᱚ, ᱚᱸᱰᱮ ᱡᱩᱫᱤ ᱯᱷᱚᱨᱮᱱ ᱴᱤᱱ ᱚᱞ ᱟᱠᱟᱱ ᱫᱚ, ᱚᱱᱮ ᱚᱸᱰᱮ ᱜᱮ ᱟᱵᱚ ᱤᱱᱰᱤᱭᱟ ᱨᱮᱱᱟᱜ ᱯᱮᱱ ᱠᱟᱨᱰ ᱱᱚᱢᱵᱚᱨ ᱡᱟᱦᱟᱸᱭᱟᱜ ᱠᱚ ᱦᱮᱱᱟᱜᱼᱟ, ᱱᱤᱡᱚ ᱱᱤᱡᱚᱨᱟᱜ, ᱚᱸᱰᱮ ᱯᱷᱤᱞᱚᱯ ᱦᱩᱭᱩᱜᱼᱟ᱾ ᱚᱱᱟ ᱯᱷᱤᱞᱚᱯ ᱮᱱ ᱯᱚᱨᱮ ᱱᱮᱠᱥᱴ ᱡᱚ ᱞᱟᱛᱟᱨ ᱨᱮ ᱦᱮᱱᱟᱜ ᱫᱚ, ᱚᱱᱟ ᱱᱮᱠᱥᱴ ᱢᱟᱨᱟᱣ ᱞᱮᱠᱷᱟᱱ ᱟᱨ ᱢᱤᱫᱴᱟᱝ ᱤᱱᱴᱟᱨᱯᱷᱮᱥ ᱛᱮᱵᱚᱱ ᱥᱮᱱᱚᱜᱼᱟ᱾ ᱛᱚ ᱚᱸᱰᱮ ᱢᱟᱨᱟᱣ ᱛᱟᱵᱚᱱ ᱯᱮ, ᱱᱚᱣᱟ ᱫᱚᱧ ᱥᱠᱤᱯ ᱮᱜᱼᱟ᱾ ᱤᱱᱟᱹ ᱯᱚᱨᱮ ᱱᱚᱜᱼᱚᱭ ᱡᱚ ᱱᱮᱠᱥᱴ ᱤᱱᱴᱟᱨᱯᱷᱮᱥ ᱦᱮᱡ ᱮᱱ ᱫᱚ, ᱱᱚᱸᱰᱮ ᱫᱚᱭ ᱠᱚᱠᱚᱭ ᱠᱟᱱᱟᱭ ᱪᱮᱫ? ᱮᱰᱨᱮᱥ᱾ ᱮᱰᱨᱮᱥ ᱵᱚᱱ ᱯᱷᱤᱞᱚᱯᱟ, ᱡᱟᱦᱟᱸ ᱞᱮᱠᱟ ᱵᱚᱱ ᱯᱷᱤᱞᱚᱯ ᱵᱟᱲᱟᱭᱟ, ᱡᱟᱦᱟᱸ ᱞᱮᱠᱟ ᱟᱵᱚ ᱡᱟᱦᱟᱸ ᱰᱚᱠᱩᱢᱮᱱᱴ ᱵᱚᱱ ᱮᱢ ᱠᱟᱜᱼᱟ ᱤᱭᱩᱴᱩᱵᱽ ᱨᱮ, ᱚᱱᱠᱟ ᱜᱮ ᱯᱷᱤᱞᱚᱯ ᱵᱟᱲᱟ ᱠᱟᱛᱮ, ᱤᱱᱟᱹ ᱯᱚᱨᱮ ᱦᱟᱸᱜ ᱡᱟᱦᱟᱸ ᱦᱮᱱᱟᱜᱼᱟ, ᱢᱤᱫᱴᱟᱝ ᱚᱯᱥᱚᱱ ᱢᱮᱱᱟᱜ ᱠᱟᱜᱼᱟ, ᱟᱯᱮᱭᱟᱜ ᱫᱚ ᱱᱚᱜᱼᱚᱭ ᱡᱚ ᱯᱟᱨᱢᱟᱱᱮᱱᱴ ᱮᱰᱨᱮᱥ ᱥᱚᱢᱟᱱ ᱜᱮᱭᱟ ᱛᱚ ᱢᱮᱞᱤᱝ ᱮᱰᱨᱮᱥ ᱥᱟᱞᱟᱜ, ᱛᱚᱵᱮ ᱫᱚ ᱦᱩᱸ, ᱚᱸᱰᱮ ᱫᱚ ᱚᱱᱟ ᱵᱚᱠᱥ ᱵᱷᱤᱛᱤᱨ ᱨᱮ ᱴᱤᱠ ᱢᱟᱨᱟᱣ ᱫᱚᱨᱠᱟᱨ, ᱤᱱᱟᱹ ᱠᱷᱟᱱ ᱫᱚ ᱚᱴᱳᱢᱮᱴᱤᱠ ᱩᱱᱤ ᱥᱟᱵ ᱧᱟᱢᱟᱭ, ᱚᱱᱟ ᱡᱷᱚᱛᱚ ᱯᱷᱤᱞᱚᱯᱚᱜᱼᱟ᱾ ᱤᱱᱟᱹ ᱛᱟᱭᱚᱢ ᱟᱨ ᱢᱤᱫᱴᱟᱝ ᱱᱮᱠᱥᱴ ᱢᱟᱨᱟᱣ ᱦᱩᱭᱩᱜᱼᱟ᱾ ᱱᱮᱠᱥᱴ ᱵᱚᱴᱚᱢ ᱢᱟᱨᱟᱣ ᱞᱮᱠᱷᱟᱱ ᱱᱤᱛᱚᱜ ᱢᱤᱫᱴᱟᱝ ᱚᱯᱥᱚᱱ ᱦᱤᱡᱩᱜ ᱠᱟᱱᱟ, ᱭᱮᱥ ᱚᱨ ᱱᱳ᱾ ᱱᱚᱸᱰᱮ ᱫᱚ ᱭᱮᱥ ᱢᱟᱨᱟᱣ ᱦᱩᱭᱩᱜᱼᱟ᱾ ᱩᱱᱤ ᱠᱩᱠᱞᱤ ᱠᱟᱱᱟᱭ ᱡᱮ ᱟᱯᱮ ᱫᱚ ᱚᱠᱟ ᱫᱤᱥᱚᱢ ᱨᱮᱱ ᱦᱚᱲ ᱠᱟᱱᱟ ᱯᱮ, ᱟᱢᱮᱨᱤᱠᱟ ᱥᱟᱞᱟᱜ ᱠᱞᱮᱢ ᱥᱟᱱᱟᱭᱮᱫ ᱯᱮᱭᱟ, ᱛᱚᱵᱮ ᱫᱚ ᱚᱸᱰᱮ ᱦᱟᱸᱜ ᱤᱱᱰᱤᱭᱟ ᱢᱟᱨᱟᱣ ᱦᱩᱭᱩᱜᱼᱟ᱾ ᱤᱱᱟᱹ ᱞᱟᱛᱟᱨ ᱨᱮ ᱤᱱᱰᱤᱭᱟ ᱚᱯᱥᱚᱱ ᱩᱰᱩᱠᱚᱜᱼᱟ᱾ ᱤᱱᱰᱤᱭᱟ ᱢᱟᱨᱟᱣᱮᱱ ᱛᱟᱭᱚᱢ ᱞᱟᱛᱟᱨ ᱥᱮᱫ ᱨᱮ ᱯᱮᱭᱟ ᱵᱚᱠᱥ ᱧᱮᱞᱚᱜ ᱠᱟᱱᱟ, ᱚᱱᱟ ᱯᱮᱭᱟ ᱵᱚᱠᱥ ᱠᱷᱚᱱ ᱢᱤᱫᱴᱟᱝ ᱵᱚᱠᱥ ᱨᱮ ᱴᱤᱠ ᱢᱟᱨᱟᱣ ᱞᱮᱠᱷᱟᱱ ᱚᱸᱰᱮ ᱚᱯᱥᱚᱱ ᱩᱰᱩᱠᱚᱜᱼᱟ᱾ ᱚᱸᱰᱮ ᱫᱚ ᱟᱨᱴᱤᱠᱮᱞ 7 ᱢᱟᱨᱟᱣ ᱦᱩᱭᱩᱜᱼᱟ ᱟᱨ ᱡᱚᱡᱚᱢ ᱯᱟᱥᱴᱟ ᱨᱮᱫᱚ 0% ᱨᱤᱰᱤᱭᱩᱥ ᱨᱮᱴ ᱫᱚ ᱢᱟᱨᱟᱣ ᱦᱩᱭᱩᱜᱼᱟ᱾ ᱤᱱᱟᱹ ᱛᱟᱭᱚᱢ ᱞᱟᱛᱟᱨ ᱨᱮ ᱡᱟᱦᱟᱸ ᱦᱤᱡᱩᱜᱼᱟ ᱚᱱᱟ ᱨᱮᱦᱚᱸ ᱴᱤᱠ ᱦᱩᱭᱩᱜᱼᱟ᱾ ᱤᱱᱟᱹ ᱛᱟᱭᱚᱢ ᱥᱮᱠᱮᱱᱰ ᱚᱯᱥᱚᱱ ᱡᱟᱦᱟᱸ ᱛᱟᱦᱮᱸ ᱠᱟᱱᱟ ᱚᱱᱟ ᱨᱮᱦᱚᱸ ᱴᱤᱠ ᱦᱩᱭᱩᱜᱼᱟ᱾ ᱚᱸᱰᱮ ᱫᱚ ᱦᱟᱸᱜ ᱟᱨᱴᱤᱠᱮᱞ 12 ᱢᱟᱨᱟᱣ ᱦᱩᱭᱩᱜᱼᱟ᱾ ᱤᱱᱟᱹ ᱛᱟᱭᱚᱢ ᱨᱤᱰᱤᱭᱩᱥ ᱨᱮᱴ ᱫᱚ ᱦᱟᱸᱜ 15% ᱢᱟᱨᱟᱣ ᱦᱩᱭᱩᱜᱼᱟ᱾ ᱤᱱᱟᱹ ᱛᱟᱭᱚᱢ ᱟᱨ ᱢᱤᱫᱴᱟᱝ ᱚᱱᱠᱟ ᱜᱮ ᱵᱚᱠᱥ ᱦᱤᱡᱩᱜᱼᱟ, ᱚᱱᱟ ᱨᱮᱦᱚᱸ ᱴᱤᱠ ᱢᱟᱨᱟᱣ ᱠᱟᱛᱮᱫ ᱚᱱᱟ ᱥᱤᱫᱷᱟᱹ ᱨᱮᱫᱚ ᱟᱨᱴᱤᱠᱮᱞ 12 ᱚᱱᱟ ᱦᱚᱸ ᱢᱟᱨᱟᱣ ᱦᱩᱭᱩᱜᱼᱟ᱾ ᱤᱱᱟᱹ ᱡᱚᱡᱚᱢ ᱯᱟᱥᱴᱟ ᱨᱮᱫᱚ 15%᱾ ᱢᱟᱱᱮ ᱱᱚᱸᱰᱮ ᱫᱚ ᱦᱟᱸᱜ ᱯᱩᱭᱞᱩᱣᱟᱜ ᱛᱮᱫ ᱟᱨᱴᱤᱠᱮᱞ 7 ᱟᱨ ᱤᱱᱟᱹ ᱛᱟᱭᱚᱢ ᱫᱚ ᱟᱨᱴᱤᱠᱮᱞ 12 ᱠᱟᱛᱮᱫ ᱵᱟᱨᱭᱟ, ᱟᱨ ᱡᱚᱡᱚᱢ ᱯᱟᱥᱴᱟ ᱨᱮᱦᱚᱸ ᱨᱤᱰᱤᱭᱩᱥ ᱨᱮᱴ ᱫᱚ 0% ᱯᱩᱭᱞᱩᱣᱟᱜ, ᱤᱱᱟᱹ ᱛᱟᱭᱚᱢ ᱫᱚ 15% ᱠᱟᱛᱮᱫ ᱵᱟᱨᱭᱟ᱾ ᱛᱚ ᱤᱱᱟᱹ ᱛᱟᱭᱚᱢ ᱢᱤᱫᱴᱟᱝ ᱵᱚᱠᱥ ᱛᱟᱦᱮᱱᱟ, ᱚᱱᱟ ᱵᱚᱠᱥ ᱨᱮ ᱴᱤᱠ ᱢᱟᱨᱟᱣ ᱠᱟᱛᱮᱫ ᱱᱮᱠᱥᱴ ᱢᱟᱨᱟᱣ ᱦᱩᱭᱩᱜᱼᱟ᱾ ᱤᱱᱟᱹ ᱛᱟᱭᱚᱢ ᱟᱨ ᱢᱤᱫᱴᱟᱝ ᱤᱱᱴᱟᱨᱯᱷᱮᱥ ᱦᱤᱡᱩᱜᱼᱟ᱾ ᱤᱱᱴᱟᱨᱯᱷᱮᱥ ᱦᱮᱡ ᱮᱱ ᱯᱚᱨᱮ ᱚᱱᱮ ᱡᱮ ᱞᱟᱛᱟᱨ ᱨᱮ ᱡᱟᱦᱟᱸ ᱵᱚᱠᱥ ᱢᱮᱱᱟᱜᱼᱟ, ᱚᱱᱟ ᱵᱚᱠᱥ ᱨᱮ ᱴᱤᱠ ᱞᱟᱹᱠᱛᱤ, ᱚᱸᱰᱮ ᱟᱭ ᱠᱚᱱᱯᱷᱟᱨᱢ ᱚᱞ ᱟᱠᱟᱱᱟ᱾ ᱚᱱᱟ ᱴᱤᱠ ᱯᱚᱨᱮ ᱚᱱᱠᱟ ᱜᱮ ᱱᱮᱠᱥᱴ ᱟᱨ ᱢᱤᱫ ᱫᱷᱟᱣ ᱢᱟᱨᱟᱣ ᱦᱩᱭᱩᱜᱼᱟ᱾ ᱱᱮᱠᱥᱴ ᱢᱟᱨᱟᱣ ᱞᱮᱠᱷᱟᱱ ᱟᱨ ᱢᱤᱫᱴᱟᱝ ᱤᱱᱴᱟᱨᱯᱷᱮᱥ ᱦᱤᱡᱩᱜᱼᱟ᱾ ᱱᱚᱣᱟ ᱟᱨ ᱢᱤᱫᱴᱟᱝ ᱤᱱᱴᱟᱨᱯᱷᱮᱥ ᱨᱮᱫᱚ ᱱᱚᱰᱮ ᱯᱷᱩᱞ ᱱᱮᱢ ᱡᱟᱦᱟᱸ ᱨᱮ ᱚᱞ ᱟᱠᱟᱱᱟ, ᱚᱸᱰᱮ ᱫᱚ ᱱᱤᱡᱮᱨᱟᱜ ᱧᱩᱛᱩᱢ, ᱡᱟᱦᱟᱸ ᱤᱭᱩᱴᱩᱵᱽ ᱧᱩᱛᱩᱢ ᱢᱮᱱᱟᱜ ᱠᱟᱜᱼᱟ, ᱡᱟᱦᱟᱸ ᱧᱩᱛᱩᱢ ᱛᱮ ᱪᱟᱹᱞᱩ ᱟᱠᱟᱱᱟ ᱟᱰᱥᱮᱱᱥ ᱠᱚ, ᱚᱱᱟ ᱧᱩᱛᱩᱢ ᱮᱢ ᱫᱚᱨᱠᱟᱨ᱾ ᱤᱧᱟᱹᱜ ᱫᱚ ᱦᱟᱸᱜ ᱵᱟᱦᱟᱫᱩᱨ ᱥᱚᱨᱮᱱᱤᱧ ᱚᱞᱮᱜᱼᱟ᱾ ᱛᱚ ᱚᱱᱠᱟ ᱜᱮ ᱦᱟᱸᱜ ᱚᱞ ᱛᱟᱵᱚᱱ ᱯᱮ ᱱᱤᱡᱚ ᱱᱤᱡᱚᱨᱟᱜ᱾ ᱤᱱᱟᱹ ᱛᱟᱭᱚᱢ ᱱᱚᱰᱮ ᱠᱩᱠᱞᱤ ᱠᱟᱱᱟᱭ, ᱟᱢ ᱠᱟᱱᱟᱢ ᱥᱮ ᱵᱟᱝ ᱠᱟᱱᱟᱢ, ᱱᱚᱰᱮ "Yes, I am the person", ᱚᱱᱟᱨᱮ ᱭᱮᱥ ᱢᱟᱨᱟᱣ ᱠᱟᱛᱮ ᱟᱨ ᱢᱤᱫ ᱫᱷᱟᱣ ᱱᱮᱠᱥᱴ ᱢᱟᱨᱟᱣ ᱦᱩᱭᱩᱜᱼᱟ᱾ ᱱᱮᱠᱥᱴ ᱢᱟᱨᱟᱣ ᱞᱮᱠᱷᱟᱱ ᱟᱨ ᱢᱤᱫᱴᱟᱝ ᱤᱱᱴᱟᱨᱯᱷᱮᱥ ᱦᱤᱡᱩᱜᱼᱟ᱾ ᱚᱱᱟ ᱤᱱᱴᱟᱨᱯᱷᱮᱥ ᱨᱮᱫᱚ ᱢᱤᱫᱴᱟᱝ ᱱᱳ ᱟᱨ ᱭᱮᱥ ᱚᱯᱥᱚᱱ ᱢᱮᱱᱟᱜ ᱠᱟᱜᱼᱟ᱾ ᱚᱱᱟ ᱚᱯᱥᱚᱱ ᱵᱷᱤᱛᱤᱨ ᱠᱷᱚᱱ ᱫᱚ ᱱᱳ ᱪᱩᱡᱽ ᱦᱩᱭᱩᱜᱼᱟ᱾ ᱤᱱᱟᱹ ᱛᱟᱭᱚᱢ ᱞᱟᱛᱟᱨ ᱨᱮ ᱟᱨ ᱵᱟᱨᱭᱟ ᱚᱯᱥᱚᱱ ᱢᱮᱱᱟᱜ ᱠᱟᱜᱼᱟ᱾ ᱚᱸᱰᱮ ᱫᱚᱭ ᱠᱩᱠᱞᱤ ᱠᱟᱱᱟᱭ, ᱟᱹᱵᱤᱱᱟᱜ ᱟᱠᱟᱣᱩᱱᱴ ᱨᱮᱫᱚ ᱟᱹᱵᱤᱱᱟᱜ ᱯᱮᱢᱮᱱᱴ ᱫᱚ ᱧᱟᱢᱮᱜᱼᱟ ᱵᱤᱱ ᱥᱮ ᱟᱹᱣᱨᱤ ᱵᱤᱱ ᱧᱟᱢᱟ? ᱡᱩᱫᱤ ᱵᱤᱱ ᱧᱟᱢᱮᱜᱼᱟ, ᱛᱚᱵᱮ ᱫᱚ ᱞᱟᱛᱟᱨᱟᱜ ᱨᱮ ᱴᱤᱠ ᱛᱟᱵᱚᱱ ᱯᱮ᱾ ᱟᱨ ᱡᱩᱫᱤ ᱵᱟᱝ ᱵᱚᱱ ᱧᱟᱢ ᱠᱟᱜᱼᱟ ᱱᱤᱛᱚᱜ ᱫᱷᱟᱹᱵᱤᱡ, ᱢᱚᱱᱤᱴᱟᱭᱤᱡ ᱟᱠᱟᱱᱟ, ᱢᱮᱱᱠᱷᱟᱱ ᱟᱹᱣᱨᱤ ᱦᱤᱡᱩᱜᱼᱟ ᱯᱩᱭᱥᱟᱹ, ᱛᱚᱵᱮ ᱫᱚ ᱪᱮᱛᱟᱱᱟᱜ ᱨᱮᱵᱚᱱ ᱴᱤᱠ ᱢᱟ᱾ ᱤᱧ ᱫᱚ ᱯᱩᱭᱥᱟᱹ ᱠᱚ ᱧᱟᱢᱮᱫ ᱠᱷᱟᱹᱛᱤᱨ ᱞᱟᱛᱟᱨᱟᱜ ᱨᱤᱧ ᱴᱤᱠ ᱠᱟᱜᱼᱟ, ᱟᱨ ᱡᱟᱦᱟᱸᱭ ᱠᱚ ᱵᱟᱵᱚᱱ ᱧᱟᱢᱮᱜᱼᱟ, ᱛᱚᱵᱮ ᱫᱚ ᱦᱟᱸᱜ ᱪᱮᱛᱟᱱᱟᱜ ᱨᱮ ᱴᱤᱠ ᱛᱟᱵᱚᱱ ᱯᱮ᱾ ᱤᱱᱟᱹ ᱛᱟᱭᱚᱢ ᱥᱟᱵᱢᱤᱴ ᱚᱯᱥᱚᱱ ᱢᱮᱱᱟᱜ ᱠᱟᱜ, ᱞᱟᱛᱟᱨ ᱨᱮᱵᱚᱱ ᱧᱮᱞ ᱫᱟᱲᱮᱭᱟᱜ ᱠᱟᱱᱟ᱾ ᱚᱱᱟ ᱥᱟᱵᱢᱤᱴ ᱚᱯᱥᱚᱱ ᱨᱮᱵᱚᱱ ᱠᱞᱤᱠ ᱞᱮᱠᱷᱟᱱ ᱱᱮᱠᱥᱴ ᱟᱨ ᱢᱤᱫᱴᱟᱝ ᱤᱱᱴᱟᱨᱯᱷᱮᱥ ᱦᱤᱡᱩᱜᱼᱟ᱾ ᱱᱤᱭᱟᱹ ᱛᱟᱭᱚᱢ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱣᱟ ᱯᱮᱡᱽ ᱨᱮᱫᱚ ᱢᱤᱫᱴᱟᱝ ᱟᱯᱨᱩᱵᱷ ᱚᱞ ᱠᱚᱜᱼᱟ ᱞᱤᱞᱟᱜ ᱛᱮ, ᱟᱨ ᱯᱮᱭᱟ ᱫᱚ ᱠᱞᱮᱢ, ᱠᱞᱮᱢ, ᱠᱞᱮᱢ ᱚᱞ ᱠᱚᱜᱼᱟ᱾ ᱛᱚ ᱱᱚᱣᱟ ᱯᱮᱡᱽ ᱥᱮᱴᱮᱨᱮᱱ ᱯᱚᱨᱮ ᱴᱷᱤᱠᱟᱹ ᱠᱮᱜᱼᱟ ᱵᱚᱱ ᱟᱵᱚᱣᱟᱜ ᱯᱷᱚᱨᱢ ᱫᱚ ᱯᱩᱨᱟᱹ ᱵᱚᱱ ᱯᱷᱤᱞᱟᱯ ᱦᱩᱭ ᱠᱮᱜᱼᱟ ᱟᱨ ᱥᱟᱠᱥᱮᱥ ᱮᱱᱟ ᱵᱚᱱ᱾ ᱢᱤᱫᱴᱟᱝ ᱢᱮᱞ ᱥᱟᱸᱜᱮ ᱥᱟᱝ ᱥᱮᱴᱮᱨ ᱛᱟᱨᱟᱜᱼᱟ ᱡᱤᱢᱮᱞ ᱟᱠᱟᱣᱩᱱᱴ ᱨᱮ, ᱪᱮᱠ ᱫᱟᱲᱮᱭᱟᱜᱼᱟ ᱵᱚᱱ᱾ ᱱᱚᱜᱼᱚᱭ ᱱᱚᱝᱠᱟᱱᱟᱜ ᱢᱮᱞ, ᱜᱩᱜᱩᱞ ᱯᱮᱢᱮᱱᱴ ᱚᱞ ᱠᱚᱜᱼᱟ, "Your tax information has been approved." ᱱᱚᱜᱼᱚᱭ ᱱᱚᱝᱠᱟ ᱯᱷᱨᱮᱱᱰᱥ, ᱧᱮᱞ ᱠᱮᱫ ᱛᱟᱵᱚᱱᱟᱯᱮ ᱚᱠᱟ ᱞᱮᱠᱟ ᱟᱯᱞᱟᱭ ᱦᱩᱭᱩᱜ ᱠᱟᱱᱟ ᱟᱨ ᱪᱮᱫ ᱦᱚᱸᱯᱮ ᱪᱮᱫ ᱠᱮᱜᱼᱟ᱾ ᱛᱚ ᱥᱟᱱᱟᱢ ᱠᱚᱜᱮ ᱡᱟᱦᱟᱸ ᱛᱤᱱᱟᱹᱜ ᱦᱚᱲ ᱵᱟᱵᱚᱱ ᱟᱯᱞᱟᱭ ᱠᱟᱜᱼᱟ, ᱟᱯᱞᱟᱭ ᱢᱟᱵᱚᱱ, ᱚᱱᱟ ᱟᱯᱰᱮᱴ ᱢᱟᱵᱚᱱ ᱯᱮᱱ ᱱᱚᱢᱵᱚᱨ ᱮᱢ ᱠᱟᱛᱮᱫ᱾ ᱤᱱᱟᱹ ᱠᱷᱟᱱ ᱫᱚ ᱟᱵᱚᱣᱟᱜ 24% ᱚᱠᱟ ᱡᱚ ᱴᱮᱠᱥ ᱚᱱᱟ ᱵᱟᱝ ᱠᱟᱹᱴᱤᱜᱼᱟ, ᱯᱮᱱ ᱱᱚᱢᱵᱚᱨ ᱮᱢ ᱞᱮᱠᱷᱟᱱ ᱜᱮ, ᱤᱱᱟᱹ ᱠᱷᱟᱱ ᱜᱮ ᱜᱟᱱᱚᱜ ᱛᱟᱵᱚᱱᱟ᱾ ᱢᱟ ᱮᱱᱠᱷᱟᱱ ᱟᱫᱚ ᱵᱟᱹᱲᱛᱤ ᱠᱟᱛᱷᱟ ᱵᱟᱝ ᱢᱮᱱ ᱠᱟᱛᱮᱫ ᱛᱮᱦᱮᱧᱟᱜ ᱱᱚᱣᱟ ᱱᱤᱭᱩᱡᱽ ᱫᱚ ᱱᱚᱰᱮ ᱜᱤᱧ ᱢᱩᱪᱟᱹᱫᱮᱜᱼᱟ᱾ ᱛᱚᱵᱮ ᱟᱨ ᱢᱤᱫᱴᱟᱝ ᱵᱷᱤᱰᱤᱭᱳ ᱨᱮ ᱦᱟᱸᱜ ᱧᱮᱯᱮᱞ ᱦᱩᱭᱩᱜᱼᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱟᱨ ᱢᱤᱫ ᱫᱷᱟᱣ ᱜᱚᱰ ᱡᱚᱦᱟᱨ᱾